ᱢᱩᱨᱥᱤᱫᱟᱵᱟᱫᱽ ᱦᱚᱱᱚᱛ ᱨᱮᱱᱟᱜ ᱯᱷᱚᱨᱚᱠᱠᱟ ᱨᱮᱱᱟᱜ ᱵᱚᱛᱛᱚᱞᱟ ᱠᱚᱨᱮ ᱠᱷᱚᱱ ᱥᱤᱵᱱᱚᱜᱚᱨ ᱫᱷᱟᱹᱵᱤᱡ ᱛᱮ 2 ᱠᱤᱞᱳᱢᱤᱴᱟᱨ ᱰᱟᱦᱟᱨ ᱟᱹᱰᱤ ᱜᱮ ᱵᱟᱹᱲᱤᱡ ᱢᱮᱱᱟᱜ ᱟᱠᱟᱫᱼᱟ᱾ ᱰᱟᱦᱟᱨ ᱵᱟᱹᱲᱤᱡ ᱨᱮᱱᱟᱜ ᱪᱤᱛᱟᱹᱨ ᱡᱟᱹᱯᱩᱫ ᱫᱤᱱ ᱨᱮ ᱡᱟᱹᱥᱛᱤ ᱠᱟᱛᱮ ᱦᱚᱸ ᱧᱮᱞᱚᱜ ᱠᱟᱱᱟ, ᱡᱟᱦᱟᱸᱛᱮ ᱦᱚᱲ ᱠᱚ ᱮᱴᱠᱮᱴᱚᱬᱮ ᱨᱮ ᱱᱤᱛᱚᱜ ᱠᱚ ᱯᱟᱲᱟᱣ ᱟᱠᱟᱱᱟ᱾ ᱡᱟᱦᱟᱸ ᱛᱤᱱᱟᱹᱜ ᱦᱚᱲ ᱠᱚ ᱦᱤᱡᱩᱜ ᱥᱮᱱᱚᱜ ᱞᱟᱹᱜᱤᱫ ᱡᱟᱦᱟᱸ ᱦᱚᱨᱚᱵᱚᱨᱚ ᱢᱟ ᱦᱩᱭᱩᱜ ᱠᱟᱱ ᱜᱮᱭᱟ, ᱢᱮᱱᱠᱷᱟᱱ ᱩᱱᱠᱩ ᱦᱚᱲᱟᱜ ᱡᱟᱦᱟᱸ ᱢᱟᱲᱟᱝ ᱠᱷᱚᱱ ᱫᱟᱹᱵᱤ ᱢᱮᱱᱟᱜ ᱟᱠᱟᱫᱼᱟ, ᱢᱟᱲᱟᱝ ᱠᱷᱚᱱ ᱞᱟᱹᱭ ᱢᱮᱱᱟᱜ ᱟᱠᱟᱫᱼᱟ, ᱱᱚᱣᱟ ᱡᱩᱛᱨᱟᱹᱣ ᱨᱩᱣᱟᱹᱲ ᱞᱟᱹᱜᱤᱫ ᱱᱚᱣᱟ ᱯᱨᱚᱥᱟᱥᱚᱱ ᱵᱟᱭ ᱢᱮᱫ ᱞᱩᱛᱩᱨ ᱟᱠᱟᱫᱼᱟ᱾ ᱟᱨ ᱚᱱᱟ ᱴᱚᱴᱷᱟ ᱨᱮᱱ ᱡᱟᱦᱟᱸ ᱛᱤᱱᱟᱹᱜ ᱜᱮ ᱟᱹᱢᱟᱹᱞᱤᱭᱟᱹ ᱢᱮᱱᱟᱜ ᱠᱚᱣᱟ, ᱩᱱᱠᱩ ᱠᱚ ᱵᱟᱠᱚ ᱢᱮᱫ ᱞᱩᱛᱩᱨ ᱟᱠᱟᱫᱼᱟ᱾ ᱟᱭᱢᱟ ᱥᱮᱨᱢᱟ ᱠᱷᱚᱱ ᱜᱮ ᱱᱚᱝᱠᱟ ᱵᱟᱹᱲᱤᱡ ᱜᱮ ᱦᱚᱨ ᱢᱮᱱᱟᱜ ᱟᱠᱟᱫᱼᱟ᱾ ᱛᱤᱱ ᱡᱚᱠᱷᱚᱱ ᱫᱟᱜ ᱟᱨ ᱠᱟᱹᱴᱤᱡ ᱡᱟᱹᱲᱤᱭᱟ, ᱛᱟᱹᱦᱩ ᱵᱟᱹᱲᱤᱡ ᱦᱟᱞᱚᱛᱚᱜᱼᱟ ᱱᱚᱣᱟ ᱰᱟᱦᱟᱨ ᱨᱮᱱᱟᱜ ᱪᱤᱛᱟᱹᱨ ᱨᱮ ᱧᱮᱞᱚᱜ ᱠᱟᱱᱟ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱫᱷᱟᱹᱵᱤᱡ ᱡᱟᱦᱟᱸ ᱧᱮᱞᱚᱜ ᱠᱟᱱᱟ, ᱟᱭᱢᱟ ᱫᱤᱱ ᱨᱮᱱᱟᱜ ᱱᱟᱹᱞᱤᱥ ᱛᱟᱭᱚᱢ ᱨᱮᱦᱚᱸ ᱱᱤᱛᱚᱜ ᱫᱷᱟᱹᱵᱤᱡ ᱱᱩᱠᱩᱣᱟᱜ ᱱᱟᱹᱞᱤᱥ, ᱱᱩᱠᱩᱣᱟᱜ ᱟᱨᱫᱟᱥ ᱵᱟᱠᱚ ᱟᱸᱡᱚᱢ ᱟᱠᱟᱫᱼᱟ ᱚᱱᱟ ᱴᱚᱴᱷᱟ ᱨᱤᱱ ᱟᱹᱢᱟᱹᱞᱤᱭᱟᱹ ᱠᱚ᱾ ᱫᱟᱹᱵᱤ ᱚᱸᱰᱮ ᱨᱤᱱ ᱦᱚᱲ ᱠᱚᱣᱟᱜ ᱞᱚᱜᱚᱱ ᱠᱷᱚᱱ ᱞᱚᱜᱚᱱ ᱱᱚᱣᱟ ᱰᱟᱦᱟᱨ ᱵᱮᱱᱟᱣ ᱢᱟᱠᱚ, ᱡᱟᱛᱮ ᱡᱟᱦᱟᱸ ᱞᱮᱠᱟᱱ ᱚᱜᱷᱚᱴᱚᱱ ᱠᱚ ᱫᱷᱤᱱᱟᱹᱝ ᱵᱤᱫᱟᱹᱞ ᱛᱮ ᱟᱞᱚ ᱦᱩᱭᱩᱜ ᱢᱟ᱾ রাস্তা সেরকম মেরামতের কাজ এখন পর্যন্ত হচ্ছে না, 4 বছর থেকে এরকম হয়ে যাচ্ছে। যখনই রাস্তার কোনো মেরামতের আন্দোলন করা হচ্ছে, আশ্বাস দিচ্ছে যে হ্যাঁ, রাস্তা করে দিব। রাস্তা করে দেবো বলতে কি, আপনার কিছুটা ডাস্ট নিয়ে এসে ফেলে দিল, এক লরি ডাস্ট, যেখানে রাস্তা খুব খারাপ হচ্ছে সেখানে এক লরি ডাস্ট নিয়ে এসে ফেলে দিল, কিন্তু রাস্তা পুরোপুরি মেরামতের কাজ করছে না এখন পর্যন্ত। থেকে নিয়ে শিবনগর, তারপরে শিবনগর থেকে আবার ওই সেই শঙ্করপুর বাস স্ট্যান্ড পর্যন্ত 4 কিলোমিটার, 3 কিলোমিটার। করতে করতে হাফ করেছে, হাফ করেনি। রেলের ওপারটা, হ্যাঁ, রেলের ওপার থেকে এটা বেলে পুরোটাই হওয়ার কথা ছিল, এটা পুরোটাই, কোনোটাই হলো না, ওইটা হাফ হয়েছে, হাফ হয়নি। 2 কিলোমিটার। হ্যাঁ, 2 কিলোমিটার ধরে টোটোর ক্ষতি হয় তো বললাম তো, টোটোর মানে অনেক ক্ষতি হয়। এই খাড়াই পাতি ভেঙে যায়, খাড়াই এই তোমার সকেটের দোষ হয়ে যায়, এগুলোই প্রবলেম। এখন রাস্তাটা ভালো হোক, এটাই চাইছি আমরা। রাস্তাটা বহুত দিন থেকেই খারাপ আছে, ওই তো ডাস্ট ফেলে দিচ্ছে ওই যে।